ᱡᱟᱦᱟᱸ ᱚᱱᱟ ᱛᱟᱞᱟᱨᱮ ᱵᱚᱲᱟᱜᱩᱲᱟᱹ ᱛᱷᱟᱱᱟ ᱠᱟᱜᱚᱡᱽ ᱦᱮᱡ ᱮᱱᱟ᱾ ᱛᱷᱟᱱᱟ ᱨᱮ ᱦᱮᱡ ᱠᱟᱛᱮ ᱟᱫᱚ ᱪᱟᱞᱟᱣᱮᱱᱟ, ᱪᱟᱞᱟᱣᱮᱱᱛᱮ ᱚᱸᱰᱮ ᱪᱷᱳᱴᱳ ᱵᱟᱹᱵᱩᱧ ᱢᱮᱛᱟᱭ ᱠᱟᱱᱟ, "ᱤᱧ ᱜᱤᱫᱽᱨᱟᱹ ᱱᱚᱝᱠᱟ ᱱᱚᱝᱠᱟ ᱚᱸᱰᱮ ᱪᱟᱹᱠᱨᱤ ᱦᱩᱭ ᱠᱟᱱ ᱛᱟᱭ ᱫᱚ, ᱱᱚᱣᱟ ᱨᱮᱱᱟᱜ ᱪᱮᱫ ᱠᱟᱜᱚᱡᱽ ᱠᱚ ᱫᱚᱨᱠᱟᱨᱚᱜ ᱠᱟᱱ ᱫᱚ, ᱱᱚᱣᱟ ᱵᱮᱱᱟᱣᱟᱹᱧ ᱢᱮ᱾" ᱟᱫᱚ ᱦᱳᱭ, ᱵᱟᱠᱷᱟᱱ ᱦᱚᱲ ᱠᱚ ᱞᱟᱹᱭᱟ ᱥᱮ ᱵᱮᱛᱚᱱ ᱵᱟᱭ ᱧᱟᱢᱟ᱾ ᱟᱫᱚ ᱚᱱᱟᱧ ᱪᱟᱞᱟᱣ ᱞᱮᱱᱠᱷᱟᱱ ᱟᱫᱚ ᱩᱱᱤ ᱞᱟᱹᱭ ᱠᱮᱜᱼᱟᱭ, ᱛᱚ ᱩᱱᱤ ᱜᱤᱫᱽᱨᱟᱹᱣᱟᱜ ᱫᱚ ᱠᱳᱱᱳ ᱵᱩᱡᱷᱟᱹᱣ ᱫᱚ ᱵᱟᱹᱱᱩᱜ ᱛᱟᱭᱟ, ᱟᱢᱟᱜ ᱠᱟᱜᱚᱡᱽ ᱠᱚᱞᱚᱢ ᱟᱹᱣᱨᱤᱢ ᱠᱚᱢᱯᱞᱤᱴ ᱛᱮᱜᱮ ᱪᱟᱹᱠᱨᱤ ᱜᱮᱢ ᱢᱟᱲᱟᱝ ᱪᱟᱞᱟᱜ ᱠᱟᱱᱟ᱾ ᱟᱫᱚᱧ ᱪᱟᱞᱟᱣ ᱠᱟᱱᱟ, ᱪᱤᱠᱟᱹᱭᱟᱢ, ᱡᱩᱫᱤ ᱵᱟᱢ ᱵᱮᱱᱟᱣ ᱠᱷᱟᱱ ᱵᱟᱢ ᱵᱮᱱᱟᱣᱟ, ᱪᱮᱫ ᱤᱧ ᱪᱤᱠᱟᱹᱭᱟ? ᱟᱫᱚ ᱚᱸᱰᱮ ᱠᱷᱚᱱᱤᱧ ᱨᱩᱣᱟᱹᱲ ᱦᱮᱡ ᱮᱱᱛᱮ, ᱟᱫᱚ ᱩᱱᱤ ᱞᱟᱹᱭ ᱠᱮᱜᱼᱟ, ᱚᱱᱟ ᱟᱡ ᱵᱟᱭ ᱦᱮᱡ ᱞᱮᱱᱠᱷᱟᱱ ᱵᱟᱝ ᱜᱟᱱᱚᱜᱼᱟ, ᱢᱮᱱᱟ ᱯᱷᱳᱱᱟᱭ ᱢᱮ, ᱦᱤᱡᱩᱜ ᱢᱟᱭ ᱵᱟᱲᱮ, ᱠᱟᱜᱚᱡᱽ ᱯᱚᱛᱨᱚ ᱵᱮᱱᱟᱣ ᱛᱟᱭ ᱢᱮ᱾ ᱟᱫᱚ ᱚᱲᱟᱜ ᱤᱧ ᱦᱮᱡ ᱮᱱᱛᱮ, ᱤᱧ ᱥᱟᱶ ᱪᱟᱞᱟᱣ ᱞᱮᱱ ᱛᱟᱦᱮᱸᱫ, ᱪᱚᱣᱠᱤᱫᱟᱨᱮ ᱪᱟᱞᱟᱣ ᱞᱮᱱᱟ᱾ ᱟᱫᱚ ᱪᱚᱣᱠᱤᱫᱟᱨᱮ ᱪᱟᱞᱟᱣ ᱞᱮᱱᱟ, ᱢᱮᱱᱟ ᱵᱟᱝ ᱜᱟᱱᱚᱜ ᱠᱟᱱᱟ, ᱟᱡ ᱵᱟᱭ ᱦᱮᱡ ᱞᱮᱱᱠᱷᱟᱱ ᱵᱟᱝ ᱜᱟᱱᱚᱜ ᱠᱟᱱ ᱛᱟᱭᱟ᱾ ᱪᱮᱫ ᱞᱟᱝ ᱪᱤᱠᱟᱹᱭᱟ? ᱟᱫᱚ ᱪᱮᱫ ᱮᱢ ᱪᱤᱠᱟᱹᱭᱟ, ᱵᱟᱝ ᱜᱟᱱᱚᱜ ᱠᱟᱱᱟ, ᱠᱳᱱᱳ ᱡᱳᱨ ᱢᱟ ᱵᱟᱹᱱᱩᱜ ᱟᱱᱟ᱾ ᱮᱱᱠᱷᱟᱱ ᱟᱹᱛᱩ ᱠᱚᱨᱮᱧ ᱠᱩᱞᱤ ᱵᱟᱲᱟ ᱠᱮᱫ ᱠᱚᱣᱟ᱾ ᱱᱩᱭ ᱚᱯᱚ ᱢᱩᱪᱟᱹᱫ ᱨᱮ ᱡᱟᱦᱟᱸᱭ, ᱩᱱᱤᱧ ᱢᱮᱛᱟᱭ ᱠᱟᱱᱟ, ᱛᱟᱦᱚᱞᱮ ᱱᱚᱝᱠᱟ ᱱᱚᱝᱠᱟ ᱟᱞᱮ ᱢᱟᱠᱚ ᱢᱮᱛᱟᱫ ᱞᱮ ᱛᱷᱟᱱᱟ ᱨᱮᱢᱟ ᱡᱮ ᱚᱱᱟ ᱠᱟᱜᱚᱡᱽ ᱠᱚᱢᱟ ᱵᱟᱠᱚ ᱵᱮᱱᱟᱣᱟᱫ ᱞᱮᱭᱟ᱾ ᱟᱫᱚ ᱢᱮᱱᱟ, ᱴᱷᱤᱠ ᱜᱮᱭᱟ, ᱛᱚ ᱵᱟᱠᱚ ᱵᱮᱱᱟᱣ ᱟᱠᱟᱫ ᱠᱷᱟᱱ ᱧᱮᱞᱟᱵᱚ᱾ ᱟᱫᱚᱧ ᱢᱮᱛᱟᱭ ᱠᱟᱱᱟ, ᱛᱟᱦᱚᱞᱮ ᱛᱤᱱᱟᱹᱜ ᱜᱟᱱ ᱠᱷᱚᱨᱪᱟᱜᱼᱟ? ᱟᱫᱚ ᱢᱮᱱᱟ, ᱧᱮᱞ ᱢᱮ, 8-10 ᱦᱟᱡᱟᱨ ᱫᱚ ᱠᱷᱚᱨᱪᱟᱜᱼᱟ᱾ ᱟᱫᱚ ᱚᱱᱠᱟᱭ ᱞᱟᱹᱭ ᱠᱮᱫ ᱠᱷᱟᱱ, ᱟᱫᱚ ᱚᱲᱟᱜ ᱤᱧ ᱦᱮᱡ ᱮᱱᱛᱮ, ᱚᱲᱟᱜ ᱦᱮᱡ ᱠᱟᱛᱮ ᱤᱧ ᱩᱱᱤ ᱜᱤᱫᱽᱨᱟᱹᱧ ᱞᱟᱹᱭ ᱟᱫᱮᱭᱟ᱾ ᱤᱧ ᱢᱮᱛᱟᱭᱟ, ᱱᱚᱝᱠᱟ ᱱᱚᱝᱠᱟ ᱠᱚ ᱢᱮᱛᱟᱫᱤᱧ ᱫᱚ, ᱡᱮ ᱱᱩᱱᱟᱹᱜ ᱯᱩᱭᱥᱟᱹ ᱠᱷᱚᱨᱪᱟᱜᱼᱟ᱾ ᱟᱫᱚᱭ ᱢᱮᱱᱟ, ᱵᱟᱵᱟ, ᱟᱞᱚᱢ ᱪᱤᱱᱛᱟᱹᱭᱟ, ᱤᱧ ᱪᱟᱞᱟᱜ ᱤᱧ, ᱵᱮᱱᱟᱣᱟᱹᱧ ᱦᱟᱸᱜ᱾ ᱟᱫᱚ ᱚᱱᱟ ᱠᱚᱫᱚ ᱵᱟᱝ ᱪᱤᱱᱛᱟᱹ ᱦᱩᱭᱩᱜ ᱛᱟᱢᱟ, ᱤᱧ ᱡᱟᱦᱟᱸ ᱛᱤᱧ ᱵᱮᱱᱟᱣ ᱛᱤᱧ ᱪᱟᱞᱟᱣ ᱦᱚᱪᱚᱧᱟ᱾ ᱟᱫᱚᱭ ᱦᱮᱡ ᱮᱱᱟ, ᱦᱮᱡ ᱮᱱᱛᱮ ᱛᱷᱟᱱᱟᱭ ᱪᱟᱞᱟᱣ ᱮᱱᱟ, ᱛᱷᱟᱱᱟᱭ ᱪᱟᱞᱟᱣ ᱮᱱᱛᱮ ᱵᱮᱱᱟᱣ ᱟᱹᱜᱩ ᱠᱮᱫ ᱛᱟᱭᱟ ᱡᱚᱛᱚ᱾ ᱵᱮᱱᱟᱣ ᱠᱮᱫᱼᱟ, ᱟᱫᱚ ᱢᱤᱫ ᱯᱩᱭᱥᱟᱹ ᱦᱚᱸ ᱵᱟᱠᱚ ᱠᱚᱭ ᱞᱮᱫᱟ, ᱞᱟᱹᱭᱮᱫᱼᱟᱹᱧ ᱢᱤᱫ ᱯᱩᱭᱥᱟᱹ ᱦᱚᱸ ᱵᱟᱹᱧ ᱮᱢ ᱠᱟᱜ ᱠᱚᱣᱟ᱾ ᱤᱧᱟᱹᱜ ᱠᱩᱥᱤ ᱢᱚᱱᱮᱛᱮ 1500 ᱴᱟᱠᱟᱧ ᱮᱢ ᱠᱟᱜ ᱠᱚᱣᱟ᱾ ᱟᱫᱚ ᱤᱧ ᱢᱟᱥᱮ ᱛᱤᱱᱟᱹᱜ ᱠᱚ ᱮᱲᱟᱣ ᱠᱮᱵᱚᱱᱟ ᱦᱩᱱᱟᱹᱝ, ᱩᱱᱟᱹᱜ ᱴᱟᱠᱟ ᱠᱚ ᱞᱟᱹᱭᱮᱫ ᱛᱟᱦᱮᱸᱫ᱾ ᱟᱫᱚ ᱚᱱᱟ ᱤᱭᱟᱹ ᱡᱚᱢ ᱜᱮ ᱪᱟᱞᱟᱣ ᱞᱮᱱᱟ ᱥᱮ, ᱤᱱᱟᱹ ᱠᱷᱚᱱ ᱪᱟᱞᱟᱣ ᱠᱟᱛᱮ ᱫᱚᱥᱨᱟ ᱦᱮᱡ ᱞᱮᱱᱟ ᱥᱮ, ᱤᱱᱟᱹ ᱠᱷᱚᱱ ᱫᱚᱥᱨᱟ ᱦᱮᱡ ᱠᱟᱛᱮ, ᱱᱚᱜᱼᱚᱭ ᱦᱮᱡ ᱠᱟᱛᱮ ᱫᱚᱦᱲᱟ ᱚᱱᱮ ᱥᱟᱠᱨᱟᱛ ᱢᱟᱲᱟᱝ ᱦᱮᱡ ᱞᱮᱱᱟ, 2 ᱪᱟᱸᱫᱚ ᱨᱮᱱᱟᱜ ᱪᱷᱩᱴᱤ ᱦᱟᱛᱟᱣ ᱠᱟᱛᱮ ᱦᱮᱡ ᱞᱮᱱ ᱛᱟᱦᱮᱸᱫ᱾ ᱦᱮᱡ ᱠᱟᱛᱮ ᱚᱱᱟ ᱫᱚ ᱟᱠᱚᱣᱟᱜ ᱥᱮᱨᱢᱟ ᱨᱮᱱᱟᱜ ᱪᱷᱩᱴᱤ ᱠᱟᱱᱟ᱾ ᱦᱮᱸ᱾ 2 ᱥᱮᱨᱢᱟ ᱪᱷᱩᱴᱤ ᱢᱟᱜᱟᱣ ᱦᱮᱡ ᱦᱩᱭ ᱮᱱᱛᱮ ᱪᱷᱩᱴᱤ ᱵᱟᱭ ᱪᱷᱩᱴᱤ ᱞᱮᱫ ᱛᱟᱦᱮᱸᱫ ᱛᱚ, 2 ᱪᱟᱸᱫᱳ ᱨᱮᱱᱟᱜ ᱪᱷᱩᱴᱤ ᱦᱮᱡ ᱠᱟᱛᱮ ᱦᱮᱡ ᱮᱱᱟ ᱚᱲᱟᱜ᱾ ᱵᱟᱭ ᱦᱮᱡ ᱮᱱᱛᱮ ᱛᱟᱦᱮᱸᱭᱮᱱᱟᱭ, ᱛᱟᱦᱮᱸᱭᱮᱱᱟᱭ᱾ ᱟᱫᱚ ᱡᱟᱦᱟᱸ ᱥᱮᱱ ᱜᱮ ᱪᱟᱞᱟᱜᱼᱟᱭ, ᱡᱟᱦᱟᱸ ᱥᱮᱱ ᱜᱮ ᱪᱟᱞᱟᱣ ᱞᱮᱱᱠᱷᱟᱱ ᱞᱟᱹᱰᱩ ᱟᱹᱜᱩ ᱟᱹᱞᱤᱧᱟ, ᱡᱤᱞ ᱟᱹᱜᱩᱭᱟ, ᱫᱤᱱᱟᱹᱢ ᱧᱚᱜ ᱜᱮ ᱟᱹᱜᱩᱭᱟ᱾ ᱟᱫᱚ ᱡᱚᱠᱷᱚᱱ ᱪᱟᱞᱟᱣᱮᱱᱟ, ᱟᱫᱚ ᱩᱱ ᱡᱚᱠᱷᱚᱱ ᱞᱟᱹᱭᱟ, "ᱵᱟᱵᱟ, ᱢᱟ ᱛᱚᱵᱮ ᱛᱟᱦᱮᱱ ᱯᱮ᱾" ᱟᱫᱚ ᱤᱧ ᱪᱮᱫ ᱦᱚᱸ ᱵᱟᱹᱧ ᱢᱮᱛᱟᱫ ᱫᱮ᱾ ᱟᱫᱚᱧ ᱪᱟᱞᱟᱣ ᱮᱱᱟ᱾ ᱦᱳᱭ, ᱞᱟᱹᱭᱮᱫᱼᱟ, "ᱱᱟᱯᱟᱭ ᱛᱮᱜᱮ ᱛᱟᱦᱮᱱ ᱯᱮ, ᱟᱞᱮ ᱫᱚ ᱱᱟᱯᱟᱭ ᱜᱮᱞᱮ ᱛᱟᱦᱮᱱᱟ", ᱚᱱᱠᱟᱭ ᱞᱟᱹᱭ ᱠᱮᱫᱟ᱾ ᱟᱫᱚ ᱩᱱ ᱡᱚᱠᱷᱚᱱ ᱟᱫᱚ ᱟᱹᱠᱤᱱ ᱫᱚᱠᱤᱱ ᱜᱟᱞᱢᱟᱨᱟᱣ ᱟᱠᱟᱫ ᱵᱚᱭᱦᱟ᱾ ᱟᱫᱚ ᱟᱡᱟᱜ ᱯᱟᱥᱵᱩᱠ ᱨᱮ ᱪᱮᱫ ᱪᱚᱝ 30,000 ᱥᱮ ᱛᱤᱱᱟᱹᱜ ᱮ ᱡᱚᱢᱟ ᱦᱚᱴᱚ ᱠᱟᱫᱟ᱾ ᱦᱳᱭ, ᱟᱡ ᱫᱟᱫᱟ᱾ ᱟᱡ ᱫᱟᱫᱟ ᱨᱮ 30,000 ᱮ ᱡᱚᱢᱟ ᱦᱚᱴᱚ ᱠᱟᱫᱟ, ᱟᱨ ᱟᱡ ᱟᱭᱳᱣᱟᱜ ᱨᱮ 10,000, ᱟᱨ ᱤᱧᱟᱹᱜ ᱨᱮ 10,000᱾ ᱯᱩᱭᱥᱟᱹ ᱠᱚᱫᱚ ᱛᱤ ᱨᱮᱫᱚ ᱵᱟᱹᱧ ᱮᱢᱟ ᱯᱮ ᱠᱟᱱᱟ, ᱯᱟᱥᱵᱩᱠ ᱨᱮ ᱡᱚᱢᱟ ᱦᱚᱴᱚ ᱠᱟᱜ ᱟᱹᱧ, ᱞᱟᱹᱭ ᱦᱚᱴᱚ ᱟᱯᱮ ᱠᱟᱹᱱᱟᱹᱧ᱾ ᱦᱮᱸ᱾ ᱟᱨ ᱱᱩᱭ ᱢᱟᱭ ᱞᱟᱹᱭ ᱠᱟᱫᱟ, "ᱟᱢ ᱫᱚ ᱱᱤᱛᱚᱜ ᱫᱚ ᱠᱳᱢᱯᱟᱱᱤ ᱠᱟᱹᱢᱤ ᱠᱚᱫᱚ ᱟᱞᱚᱢ ᱪᱟᱞᱟᱣ ᱦᱟᱛᱟᱲᱚᱜᱼᱟ, ᱱᱤᱛᱚᱜ ᱮᱠ ᱢᱮᱱᱟᱜ ᱜᱮᱛᱟᱢᱟ, ᱤᱧ ᱠᱷᱚᱨᱪᱟᱧ ᱮᱢᱟᱢ ᱠᱟᱱᱟ, ᱦᱮᱸ, ᱟᱢ ᱫᱚ ᱯᱟᱲᱦᱟᱜ ᱢᱮ᱾" ᱱᱤᱭᱟᱹ ᱤᱭᱟᱹ ᱥᱮᱫ ᱨᱮ ᱛᱟᱦᱮᱸ ᱠᱟᱱᱟ, ᱵᱟᱝ, ᱚᱠᱟᱨᱮ, ᱱᱤᱭᱟᱹ ᱤᱭᱟᱹ ᱥᱮᱫ ᱨᱮ, ᱠᱮᱨᱞᱟ ᱥᱮᱫ ᱨᱮ ᱠᱚ ᱛᱟᱦᱮᱸ ᱠᱟᱱᱟ᱾ ᱦᱳᱭ, ᱚᱱᱟ ᱚᱱᱛᱮ ᱨᱮ ᱵᱟᱭ ᱛᱟᱦᱮᱸ ᱠᱟᱱᱟ᱾ ᱟᱫᱚ ᱩᱱᱤ ᱦᱮᱡ ᱞᱮᱱᱟᱭ, ᱩᱱᱤ ᱢᱟᱨᱟᱝ, ᱟᱫᱚ ᱩᱱ ᱠᱷᱚᱱ ᱵᱟᱭ ᱨᱩᱣᱟᱹᱲ ᱞᱮᱱᱟ᱾ ᱱᱩᱭ ᱫᱚ ᱤᱭᱟᱹ ᱨᱮ, ᱜᱷᱟᱴᱥᱤᱞᱟᱹ ᱨᱮ ᱵᱷᱚᱨᱛᱤ ᱞᱮᱱᱟ ᱥᱠᱩᱞ ᱨᱮ᱾ ᱴᱤᱭᱩᱥᱚᱱ ᱞᱮᱠᱟ ᱯᱟᱲᱦᱟᱜ ᱠᱟᱱ ᱜᱮ ᱛᱟᱦᱮᱸᱫ᱾ ᱯᱟᱲᱦᱟᱜ ᱠᱷᱟᱱ ᱟᱫᱚ ᱫᱤᱱ ᱜᱮ ᱯᱷᱳᱱᱟᱭ, "ᱪᱮᱫ ᱞᱮᱠᱟ, ᱪᱮᱫ ᱞᱮᱠᱟ ᱢᱮᱱᱟᱜ ᱯᱮᱭᱟ, ᱪᱮᱫ ᱞᱮᱠᱟ ᱵᱟᱝ?" ᱟᱫᱚ ᱤᱧ ᱢᱤᱫᱴᱟᱝ ᱵᱮᱥ ᱜᱮ ᱦᱮᱱᱟᱜ ᱞᱮᱭᱟ᱾ ᱚᱱᱟ ᱯᱩᱭᱥᱟᱹ ᱠᱚᱵᱤᱱ ᱩᱰᱩᱠ ᱠᱮᱜᱼᱟ ᱥᱮ ᱵᱟᱹᱵᱤᱱ ᱩᱰᱩᱠ ᱠᱟᱜᱼᱟ? ᱚᱱᱟ ᱯᱩᱭᱥᱟᱹ ᱵᱟᱹᱞᱤᱧ ᱩᱰᱩᱠ ᱠᱟᱜᱼᱟ, ᱪᱮᱫᱟᱜ? ᱟᱨ ᱱᱤᱛ ᱡᱟᱦᱟᱸ ᱠᱟᱛᱮ ᱞᱤᱧ ᱠᱟᱢᱟᱣ ᱫᱟᱲᱮᱭᱟᱜ ᱠᱟᱱ ᱜᱮᱭᱟ, ᱛᱟᱦᱮᱸ ᱦᱟᱛᱟᱲ ᱦᱚᱪᱚ ᱵᱟᱞᱮ ᱫᱚᱨᱠᱟᱨᱟᱜ ᱠᱟᱱᱟ ᱛᱟᱦᱮᱸ᱾ ᱪᱟᱥ ᱥᱚᱢᱚᱭ ᱚᱠᱟᱨᱮᱢ ᱧᱟᱢᱟ? ᱟᱨ ᱟᱢ ᱢᱚᱛᱚ ᱥᱟᱺᱜᱤᱧ ᱨᱮ ᱢᱮᱱᱟᱢᱟ, ᱛᱟᱭᱚᱢᱮᱢ ᱵᱷᱮᱡᱟᱭᱟ ᱵᱟᱢ ᱵᱷᱮᱡᱟᱭᱟ, ᱵᱟᱠᱷᱟᱱ ᱞᱟᱹᱭ ᱦᱟᱵᱩᱰᱩᱵᱩᱜᱼᱟ᱾ ᱟᱫᱚ ᱤᱱᱟᱹ ᱠᱚ ᱦᱩᱭᱮᱱ ᱠᱷᱟᱱ ᱟᱫᱚ ᱡᱚᱠᱷᱚᱱ ᱚᱠᱟ ᱥᱮᱱ ᱠᱚ ᱤᱫᱤ ᱠᱮᱫ ᱠᱚᱣᱟ, ᱩᱱ ᱡᱚᱠᱷᱚᱱᱮ ᱞᱟᱹᱭ ᱠᱮᱜᱼᱟ, ᱢᱮᱱᱟᱭ, 15-20 ᱫᱤᱱ ᱫᱚ ᱵᱟᱹᱧ ᱯᱷᱳᱱᱟ᱾ ᱢᱮᱱᱟ, ᱚᱸᱰᱮ ᱡᱟᱦᱟᱸ ᱨᱤᱧ ᱪᱟᱞᱟᱜ ᱠᱟᱱᱟ, ᱚᱸᱰᱮ ᱴᱟᱣᱟᱨ ᱵᱟᱭ ᱧᱟᱢᱟ, ᱟᱨ ᱵᱟᱹᱧ ᱯᱷᱳᱱ ᱫᱟᱲᱮᱭᱟᱜᱼᱟ᱾ ᱥᱚᱢᱚᱭᱤᱧ ᱧᱟᱢ ᱠᱷᱟᱱ ᱤᱧ ᱯᱷᱳᱱᱟ, ᱟᱨ ᱵᱟᱠᱷᱟᱱ ᱫᱚ ᱵᱟᱝ᱾ ᱟᱫᱚ ᱤᱧ ᱢᱮᱱᱫᱟ, ᱵᱟᱢ ᱯᱷᱳᱱ ᱫᱟᱲᱮᱭᱟᱜ ᱠᱷᱟᱱ ᱟᱞᱮ ᱪᱮᱫ ᱞᱮ ᱪᱤᱠᱟᱹᱭᱟ? ᱟᱢ ᱡᱟᱦᱟᱸ ᱠᱟᱛᱮ ᱵᱮᱥ ᱛᱟᱦᱮᱱ ᱢᱮ᱾ ᱵᱟᱠᱷᱟᱱ ᱢᱟ ᱟᱫᱚᱞᱮ ᱜᱟᱞᱢᱟᱨᱟᱣᱟ ᱡᱮ ᱠᱳᱨᱳᱱᱟ ᱠᱚᱨᱮᱱᱟᱜ, ᱤᱧ ᱟᱯᱮ ᱥᱮᱱ ᱫᱚ ᱠᱳᱨᱳᱱᱟ ᱪᱮᱫ ᱞᱮᱠᱟ? ᱟᱞᱮ ᱥᱮᱱ ᱫᱚ ᱪᱮᱫ ᱟᱯᱮ, ᱟᱫᱚ ᱞᱟᱹᱭᱟ, ᱟᱯᱮ ᱥᱮᱱ ᱜᱮ ᱠᱳᱨᱳᱱᱟ ᱫᱚ ᱟᱸᱡᱚᱢᱚᱜ ᱠᱟᱱᱟ, ᱟᱞᱮ ᱫᱚ, ᱟᱞᱮ ᱴᱷᱮᱱ ᱫᱚ ᱠᱳᱨᱳᱱᱟ ᱠᱚᱫᱚ ᱵᱟᱝ ᱟᱸᱡᱚᱢᱚᱜ ᱠᱟᱱᱟ, ᱟᱞᱮ ᱢᱟ ᱟᱹᱰᱤ ᱵᱩᱨᱩ ᱵᱷᱤᱛᱨᱤ ᱨᱮᱞᱮ ᱛᱟᱦᱮᱱᱟ, ᱡᱟᱦᱟᱸ ᱨᱮᱜᱮ ᱞᱮ ᱫᱩᱲᱩᱵ ᱟᱠᱟᱱ ᱢᱮᱱᱟᱜ ᱞᱮᱜᱮ᱾ ᱟᱫᱚ ᱮᱱᱟ ᱵᱮᱥ ᱜᱮᱛᱚ ᱢᱮᱱᱟᱜ ᱯᱮᱭᱟ, ᱵᱮᱥ ᱜᱮ ᱢᱮᱱᱟᱜ ᱞᱮᱭᱟ ᱵᱚᱨᱛᱚᱢᱟᱱ ᱫᱚ᱾ ᱟᱫᱚ ᱤᱱᱟᱹᱜ ᱫᱷᱟᱹᱨᱤᱡ ᱜᱮ ᱨᱚᱯᱚᱲ ᱞᱮᱱᱟ ᱞᱮ ᱦᱟᱸᱜ᱾ ᱟᱪᱪᱷᱟ᱾ ᱟᱹᱵᱤᱱ ᱫᱚ ᱱᱮᱛᱟᱨ ᱪᱮᱫ ᱠᱚᱵᱤᱱ ᱠᱟᱹᱢᱤᱭᱟ? ᱟᱹᱞᱤᱧ ᱫᱚ ᱪᱮᱫ ᱦᱚᱸ ᱵᱟᱹᱞᱤᱧ ᱠᱟᱹᱢᱤᱭᱟ᱾ ᱵᱟᱨ ᱥᱮᱨᱢᱟ ᱦᱩᱭᱩᱜ ᱠᱟᱱᱟ ᱪᱮᱫ ᱦᱚᱸ ᱵᱟᱹᱞᱤᱧ ᱠᱟᱹᱢᱤᱭᱟ᱾ ᱠᱷᱟᱹᱞᱤ ᱰᱟᱹᱝᱨᱤ ᱪᱟᱥᱵᱟᱥ ᱜᱮ? ᱪᱟᱥᱵᱟᱥ ᱟᱨ ᱰᱟᱹᱝᱨᱤᱧ ᱜᱩᱯᱤᱭᱟ, ᱤᱱᱟᱹ ᱜᱮᱛᱤᱧ᱾ ᱟᱨ ᱤᱧ ᱢᱮᱱᱟ ᱢᱮᱫ ᱢᱩᱞᱤᱭᱟᱹ ᱠᱟᱹᱢᱤ ᱠᱚ ᱪᱟᱞᱟᱜ ᱛᱟᱦᱮᱸᱫ᱾ ᱢᱩᱞᱤᱭᱟᱹ ᱠᱟᱹᱢᱤ ᱠᱚᱫᱚᱧ ᱵᱟᱹᱜᱤ ᱞᱮᱫᱟ᱾ ᱢᱮᱫ ᱤᱧ ᱚᱯᱟᱨᱮᱥᱚᱱ ᱮᱱᱟ, ᱢᱮᱫ ᱤᱭᱟᱹᱭᱮᱱ ᱛᱤᱧᱟᱹ, ᱛᱚ ᱢᱮᱫ ᱚᱯᱟᱨᱮᱥᱚᱱ ᱠᱟᱛᱮ ᱢᱩᱞᱤᱭᱟᱹ ᱠᱟᱹᱢᱤ ᱠᱚ ᱵᱟᱹᱧ ᱪᱟᱞᱟᱜ ᱠᱟᱱᱟ᱾ ᱟᱫᱚ ᱰᱟᱹᱝᱨᱤ ᱠᱚᱧ ᱧᱮᱞ ᱵᱟᱲᱟ ᱠᱚᱣᱟ, ᱵᱷᱤᱰᱤ ᱠᱚ᱾ ᱦᱟᱥᱟ ᱢᱟᱹᱴᱤ ᱠᱚᱢ ᱜᱮᱭᱟ, 2 ᱵᱤᱜᱷᱟᱹ ᱠᱟᱛᱮ ᱦᱩᱭᱩᱜ ᱛᱟᱞᱮᱭᱟ᱾ ᱟᱪᱪᱷᱟ, ᱱᱟᱞᱦᱟ ᱠᱟᱛᱮ ᱜᱮ ᱥᱮ? ᱱᱟᱞᱦᱟ ᱠᱟᱛᱮ ᱜᱮ, ᱱᱟᱞᱦᱟ ᱠᱟᱛᱮ ᱡᱚᱢᱟ, ᱦᱳᱭ᱾ ᱵᱟᱝ ᱩᱛᱟᱹᱨᱮᱱ ᱛᱟᱞᱮᱭᱟ ᱥᱮ, ᱵᱟᱝ ᱦᱩᱭᱩᱜᱼᱟ ᱜᱷᱩᱴᱩ ᱠᱚᱛᱮ᱾ ᱤᱱᱟᱹ ᱠᱟᱛᱮ ᱞᱮ ᱡᱚᱢᱟ᱾ ᱟᱫᱚ ᱚᱱᱠᱟ ᱚᱱᱮ ᱡᱟᱦᱟᱸ ᱠᱟᱛᱮ ᱪᱤᱱᱛᱟᱹ ᱠᱟᱛᱮ, ᱡᱟᱦᱟᱸ ᱠᱟᱛᱮ ᱠᱩᱲᱤ ᱜᱤᱫᱽᱨᱟᱹᱧ ᱯᱟᱲᱦᱟᱣ ᱦᱚᱪᱚ ᱞᱮᱫ ᱠᱤᱱ ᱜᱮᱭᱟ᱾ ᱱᱩᱠᱩ ᱟᱞᱮ ᱱᱚᱣᱟ ᱠᱚᱨᱮ ᱜᱟᱹᱲᱜᱷᱟᱲ ᱠᱚ ᱞᱟᱹᱭᱟ᱾ ᱟᱹᱰᱤ ᱡᱳᱨ ᱤᱭᱟᱹ ᱠᱟᱛᱮ ᱠᱷᱟᱴᱟᱣ ᱠᱟᱛᱮ ᱜᱤᱫᱽᱨᱟᱹᱢ ᱯᱟᱲᱦᱟᱣ ᱞᱮᱫ ᱠᱤᱱ ᱛᱟᱦᱮᱸᱫ᱾ ᱢᱟᱲᱟᱝ ᱠᱷᱚᱱ ᱠᱚ ᱞᱟᱹᱭᱟ ᱡᱮ ᱱᱚᱝᱠᱟ ᱫᱚ ᱚᱠᱚᱭ ᱦᱚᱸ ᱵᱟᱠᱚ ᱯᱟᱲᱦᱟᱣ ᱟᱠᱟᱫ ᱠᱚᱣᱟ᱾ ᱟᱨ ᱠᱚ ᱞᱟᱹᱭᱟ, ᱢᱟᱲᱟᱝ ᱠᱷᱚᱱ ᱠᱚ ᱞᱟᱹᱭ ᱜᱮᱭᱟ, ᱟᱢᱨᱮᱱ ᱜᱤᱫᱽᱨᱟᱹ ᱫᱚ ᱢᱤᱫ ᱫᱤᱱ ᱦᱤᱞᱳᱜ ᱪᱟᱹᱠᱨᱤ ᱠᱤᱱ ᱧᱟᱢ ᱫᱟᱲᱮᱭᱟᱜᱼᱟ᱾ ᱵᱮᱥ ᱠᱤᱱ ᱯᱟᱲᱦᱟᱜᱼᱟ ᱜᱤᱫᱽᱨᱟᱹ᱾ ᱟᱨ ᱤᱧ ᱫᱚ ᱜᱤᱫᱽᱨᱟᱹ ᱫᱚ ᱢᱟᱱᱟ ᱜᱮ ᱵᱟᱹᱧ ᱢᱟᱱᱟ ᱠᱤᱱ ᱫᱚ, ᱟᱹᱠᱤᱱᱟᱜ ᱠᱩᱥᱤ᱾ ᱤᱧ ᱫᱩᱧ ᱞᱟᱹᱭᱟ ᱡᱮ ᱡᱟᱦᱟᱸ ᱟᱹᱵᱤᱱᱟᱜ ᱠᱟᱹᱢᱤ ᱟᱹᱵᱤᱱ ᱜᱮ ᱠᱟᱹᱢᱤ ᱵᱤᱱ᱾ ᱤᱧ ᱫᱚ ᱪᱟᱥᱵᱟᱥ ᱨᱮᱫᱚ ᱵᱟᱹᱧ ᱵᱷᱮᱡᱟ ᱵᱤᱱᱟ ᱟᱨ ᱪᱮᱫ ᱠᱟᱹᱢᱤ ᱦᱚᱸ ᱵᱟᱹᱧ ᱵᱷᱮᱡᱟ᱾ ᱟᱹᱵᱤᱱᱟᱜ ᱠᱟᱹᱢᱤ ᱯᱩᱨᱟᱹᱣ ᱛᱟᱹᱵᱤᱱ, ᱤᱧ ᱫᱚ ᱡᱟᱦᱟᱸᱧ ᱫᱟᱲᱮᱭᱟᱜ ᱤᱧ ᱠᱟᱹᱢᱤᱭᱟᱹᱧ, ᱤᱧ ᱫᱚ ᱵᱷᱮᱡᱟ ᱦᱚᱸ ᱵᱟᱹᱧ ᱵᱷᱮᱡᱟ ᱵᱤᱱᱟ᱾ ᱟᱨ ᱟᱡ ᱮ ᱞᱟᱹᱭ ᱜᱮᱭᱟ, "ᱵᱟᱢ ᱵᱷᱮᱡᱟ ᱠᱤᱱᱟ, ᱤᱧ ᱪᱮᱫ ᱪᱤᱠᱟᱹᱢ ᱵᱷᱮᱡᱟ ᱠᱤᱱᱟ, ᱟᱹᱠᱤᱱᱟᱜ ᱢᱚᱱᱮ ᱠᱷᱟᱨᱟᱯᱚᱜ ᱛᱟᱹᱠᱤᱱᱟ᱾" ᱚᱠᱟ ᱡᱚᱱ ᱯᱟᱲᱦᱟᱜ ᱠᱟᱱᱟ ᱠᱚ, ᱚᱞᱚᱜ ᱯᱟᱲᱦᱟᱜ ᱨᱮᱠᱤᱱ ᱫᱷᱮᱭᱟᱱ᱾ ᱟᱹᱠᱤᱱ ᱠᱷᱮᱭᱟᱞ ᱠᱟᱛᱮ ᱠᱤᱱ ᱯᱟᱲᱦᱟᱜ ᱠᱟᱱᱟ, ᱠᱟᱹᱢᱤᱢ ᱵᱷᱮᱡᱟ ᱞᱮᱠᱷᱟᱱ ᱦᱳᱭ, ᱟᱫᱚ ᱟᱹᱞᱤᱧ ᱞᱤᱧ ᱨᱚᱯᱚᱲᱟ, ᱞᱤᱧ ᱥᱮᱬᱟᱭᱟᱠᱤᱱ ᱠᱟᱹᱢᱤ ᱠᱚ᱾ ᱢᱟᱡᱷᱮ ᱢᱚᱫᱽᱫᱷᱮ ᱵᱷᱮᱡᱟ ᱵᱟᱲᱟ ᱠᱤᱱ ᱢᱮ, ᱟᱢ ᱦᱚᱸᱢ ᱦᱟᱲᱟᱢᱚᱜ ᱠᱟᱱ ᱛᱟᱵᱚᱱᱟ᱾ ᱠᱟᱹᱢᱤ ᱠᱚ ᱵᱟᱹᱠᱤᱱ ᱥᱮᱬᱟ ᱞᱮᱠᱷᱟᱱ ᱡᱟᱦᱟᱸ ᱛᱤᱥ ᱠᱤᱱ ᱦᱚᱨᱚᱵᱚᱨᱚᱜᱼᱟ᱾ ᱚᱱᱠᱟ ᱞᱮ ᱨᱚᱯᱚᱲᱚᱜᱼᱟ᱾ ᱟᱨ ᱩᱱᱠᱩ ᱜᱮᱠᱤᱱ ᱞᱟᱹᱭᱟ, "ᱟᱹᱞᱤᱧ ᱫᱚ ᱪᱟᱥ ᱠᱟᱛᱮ ᱫᱚ ᱵᱟᱹᱞᱤᱧ ᱡᱚᱢ ᱫᱟᱲᱮᱭᱟᱜᱼᱟ᱾" ᱟᱫᱚ ᱟᱹᱵᱤᱱᱟᱜ ᱠᱩᱥᱤ, ᱤᱧ ᱢᱟ ᱱᱤᱛ ᱢᱟ ᱚᱠᱚᱭ ᱞᱮᱠᱷᱟᱱ ᱱᱤᱛ ᱢᱮᱫ ᱠᱚᱧ ᱵᱮᱱᱟᱣᱟᱫ ᱵᱤᱱᱟ, ᱟᱫᱚ ᱵᱤᱱ ᱡᱚᱢᱟ ᱵᱟᱵᱤᱱ ᱡᱚᱢᱟ, ᱟᱹᱞᱤᱧ ᱪᱮᱫ ᱞᱤᱧ ᱪᱤᱠᱟᱹ ᱫᱟᱲᱮᱭᱟᱜᱼᱟ? ᱟᱹᱞᱤᱧ ᱛᱤᱱ ᱵᱷᱳᱨ ᱞᱤᱧ ᱫᱟᱲᱮᱭᱟᱜᱼᱟ, ᱟᱹᱞᱤᱧ ᱠᱷᱟᱴᱟᱣ ᱫᱟᱲᱮᱭᱟᱜᱼᱟ, ᱤᱱ ᱵᱷᱳᱨ ᱫᱚ ᱟᱹᱞᱤᱧ ᱞᱤᱧ ᱪᱤᱱᱛᱟᱹ ᱞᱤᱧ ᱵᱩᱡᱷᱟᱹᱣᱮᱫᱼᱟ᱾ ᱪᱮᱫᱟᱜ ᱜᱤᱫᱽᱨᱟᱹ ᱡᱟᱱᱟᱢ ᱟᱹᱰᱤ ᱡᱟᱞᱟ, ᱡᱟᱦᱟᱸ ᱠᱟᱛᱮ ᱫᱩᱞᱟᱹᱲ ᱛᱮᱢ ᱡᱚᱢ ᱦᱚᱪᱚ ᱞᱮᱠᱷᱟᱱ ᱱᱟᱯᱟᱭᱟ᱾ ᱟᱨ ᱵᱟᱹᱞᱤᱧ ᱫᱟᱲᱮᱭᱟᱜ ᱠᱷᱟᱱ ᱫᱚ ᱟᱫᱚ ᱯᱮ ᱮᱢᱟ ᱞᱤᱧᱟ ᱥᱮ ᱵᱟᱯᱮ ᱮᱢᱟ ᱞᱤᱧᱟ, ᱚᱱᱟ ᱫᱚ ᱵᱟᱹᱞᱤᱧ ᱞᱟᱹᱭ ᱫᱟᱲᱮᱭᱟᱜᱼᱟ ᱦᱟᱸᱜ᱾ ᱟᱫᱚ ᱱᱤᱛᱚᱜ ᱪᱮᱫ, ᱱᱤᱛᱚᱜ ᱢᱟ ᱚᱠᱚᱭ ᱞᱟᱹᱭ ᱠᱷᱟᱱ ᱫᱚ ᱪᱟᱹᱠᱨᱤ ᱧᱟᱢ ᱠᱮᱫᱼᱟ, ᱪᱟᱹᱠᱨᱤ ᱧᱟᱢ ᱠᱟᱛᱮ ᱵᱚᱪᱷᱚᱨ ᱫᱤᱱ ᱜᱮ ᱦᱩᱭ ᱞᱮᱱᱟ᱾ ᱵᱚᱪᱷᱚᱨ ᱫᱤᱱ ᱜᱮ ᱦᱩᱭ ᱞᱮᱱᱟ᱾ ᱱᱤᱛᱚᱜ ᱢᱟ ᱩᱱᱤᱭᱟᱜ ᱢᱟ ᱚᱠᱚᱭ ᱞᱮᱠᱟᱱ ᱫᱚ ᱟᱹᱞᱤᱧ ᱢᱟ ᱟᱹᱞᱤᱧᱟᱜ ᱫᱟᱲᱮ, ᱟᱡᱟᱜ ᱫᱟᱲᱮ ᱦᱚᱸ ᱵᱟᱹᱞᱤᱧ ᱡᱚᱢ ᱞᱮᱜᱼᱟ᱾ ᱵᱩᱡᱷᱟᱹᱣ ᱞᱮᱠᱟᱱ ᱫᱟᱲᱮ ᱦᱚᱸ ᱵᱟᱹᱞᱤᱧ ᱡᱚᱢ ᱞᱮᱜᱼᱟ᱾ ᱚᱠᱚᱭ ᱫᱚ ᱠᱚᱢ ᱵᱚᱭᱮᱥ ᱨᱮᱜᱮ ᱜᱚᱡ ᱮᱱᱟᱭ᱾ ᱡᱩᱫᱤ ᱯᱩᱱ ᱢᱚᱬᱮ ᱥᱮᱨᱢᱟ ᱪᱟᱹᱠᱨᱤ ᱠᱟᱛᱮ ᱜᱚᱡ ᱞᱮᱱᱠᱷᱟᱱ ᱤᱱᱟᱹ ᱟᱯᱥᱳᱥ ᱫᱚ ᱵᱟᱝ ᱛᱟᱦᱮᱸ ᱠᱚᱜᱼᱟ᱾ ᱫᱮᱥ ᱫᱩᱱᱤᱭᱟᱹ ᱦᱚᱸ ᱵᱟᱭ ᱧᱮᱞ ᱫᱟᱲᱮᱭᱟᱜᱼᱟ᱾ ᱫᱮᱥ ᱫᱩᱱᱤᱭᱟᱹ ᱵᱟᱭ᱾ ᱟᱨ ᱱᱤᱭᱟᱹ ᱤᱧ ᱫᱩᱧ ᱟᱹᱲᱤᱥᱤᱧ ᱵᱩᱡᱷᱟᱹᱣ ᱠᱮᱫᱼᱟ ᱡᱮ NCC ᱨᱮ ᱪᱟᱞᱟᱣ ᱞᱮᱱᱟᱭ ᱵᱟ ᱟᱨᱢᱤ ᱯᱩᱞᱤᱥ ᱨᱮ ᱪᱟᱞᱟᱣ ᱞᱮᱱᱟᱭ, ᱡᱩᱫᱤ ᱜᱩᱞᱤ ᱵᱟᱹᱨᱩᱫ ᱛᱮᱜᱮ ᱜᱚᱡ ᱠᱚᱜᱼᱟᱭ, ᱚᱱᱟ ᱫᱚ ᱵᱟᱹᱧ ᱫᱟᱭᱟ ᱠᱚᱜᱼᱟ᱾ ᱜᱩᱞᱤ ᱵᱟᱹᱨᱩᱫ ᱛᱮ ᱜᱚᱡ ᱞᱮᱱᱠᱷᱟᱱ ᱫᱚ ᱡᱟ ᱥᱟᱹᱲᱤᱢ ᱛᱩᱯᱩᱫ ᱞᱮᱠᱷᱟᱱ ᱵᱟᱱᱟᱨ ᱜᱮ ᱮᱠᱫᱚᱢ ᱛᱚᱞ ᱟᱠᱟᱱᱟ᱾ ᱦᱟᱨ ᱡᱤᱛ ᱫᱚ ᱢᱮᱱᱟᱜ ᱜᱮᱭᱟ᱾ ᱟᱨ ᱱᱩᱭ ᱫᱚ ᱵᱮᱯᱷᱤᱠᱤᱨ ᱛᱮ ᱜᱚᱡ ᱮᱱᱟᱭ ᱥᱮ, ᱚᱱᱟ ᱛᱮᱜᱮ ᱟᱹᱰᱤ ᱪᱤᱱᱛᱟᱹᱧ ᱵᱩᱡᱷᱟᱹᱣ ᱠᱮᱫᱟ᱾ ᱟᱫᱚ ᱟᱹᱞᱤᱧᱟᱜ ᱞᱟᱹᱭ ᱫᱚ ᱱᱤᱛᱚᱜ ᱡᱩᱫᱤ ᱥᱚᱨᱠᱟᱨ ᱯᱟᱦᱴᱟ ᱠᱷᱚᱱ ᱡᱟᱦᱟᱸ ᱠᱟᱛᱮ ᱢᱟᱨᱟᱝ ᱡᱩᱫᱤ ᱪᱟᱹᱠᱨᱤ ᱠᱚᱢ ᱫᱟᱲᱮᱭᱟᱭ ᱠᱷᱟᱱ ᱫᱚ ᱟᱹᱰᱤ ᱱᱟᱯᱟᱭ ᱠᱚᱜᱼᱟ᱾ ᱟᱨ ᱟᱹᱞᱤᱧ ᱡᱮᱢᱚᱱ ᱫᱤᱱ ᱫᱤᱱ ᱡᱤᱣᱤᱫ ᱢᱮᱱᱟᱜ ᱞᱤᱧᱟ, ᱟᱹᱞᱤᱧ ᱡᱮᱢᱚᱱ ᱟᱹᱞᱤᱧᱟᱜ ᱡᱚᱢ ᱧᱩ ᱟᱞᱚ ᱚᱵᱷᱟᱵᱚᱜ ᱢᱟ᱾ ᱟᱨ ᱡᱩᱫᱤ ᱥᱚᱨᱠᱟᱨ ᱯᱟᱦᱴᱟ ᱠᱷᱚᱱ ᱡᱩᱫᱤ ᱚᱲᱟᱜ ᱠᱚ ᱵᱮᱱᱟᱣ ᱞᱤᱧ ᱠᱷᱟᱱ, ᱚᱱᱟ ᱢᱟ ᱟᱹᱰᱤ ᱱᱟᱯᱟᱭ ᱠᱚᱜᱼᱟ᱾ ᱟᱨ ᱟᱹᱞᱤᱧ ᱠᱤᱨᱤᱧ ᱛᱮ ᱚᱲᱟᱜ ᱞᱤᱧ ᱵᱮᱱᱟᱣ ᱠᱟᱛᱮ ᱞᱤᱧ ᱛᱟᱦᱮᱸ ᱫᱟᱲᱮᱭᱟᱜᱼᱟ᱾ ᱟᱹᱞᱤᱧ ᱢᱟᱛᱚ ᱢᱟ, ᱟᱹᱞᱤᱧ ᱢᱟ ᱜᱤᱫᱽᱨᱟᱹᱭᱮᱱᱟ ᱞᱟᱹᱭ ᱞᱮᱠᱷᱟᱱ ᱫᱚ᱾ ᱟᱹᱞᱤᱧᱟᱜ ᱫᱟᱲᱮ ᱢᱟ ᱪᱟᱵᱟᱭᱮᱱᱟ ᱥᱮ᱾ ᱚᱲᱟᱜ ᱫᱩᱣᱟᱹᱨ ᱡᱩᱫᱤ ᱠᱚ ᱵᱮᱱᱟᱣ ᱞᱤᱧ ᱠᱷᱟᱱ ᱫᱚ ᱥᱩᱠ ᱥᱟᱱᱛᱤ ᱨᱮᱞᱤᱧ ᱛᱟᱦᱮᱱᱟ, ᱚᱲᱟᱜ ᱫᱩᱣᱟᱹᱨ ᱠᱚ ᱪᱤᱱᱛᱟᱹ ᱵᱟᱝ ᱪᱮᱫ᱾ ᱡᱚᱢᱟᱞᱤᱧ, ᱧᱩᱭᱟᱞᱤᱧ, ᱛᱟᱦᱮᱱᱟᱞᱤᱧ᱾ ᱥᱚᱨᱠᱟᱨ ᱪᱮᱫ ᱮ ᱞᱟᱹᱭᱮᱫᱼᱟ? ᱟᱫᱚ ᱥᱚᱨᱠᱟᱨ ᱢᱟ ᱱᱤᱛ ᱢᱟᱭ ᱞᱟᱹᱭᱮᱫᱼᱟ, ᱱᱤᱛ ᱮ ᱞᱟᱹᱭᱮᱫ ᱨᱮᱦᱚᱸ ᱛᱚ, ᱱᱤᱛ ᱨᱮᱦᱚᱸ ᱛᱚ ᱥᱚᱨᱠᱟᱨ ᱢᱟ ᱪᱮᱫ ᱦᱚᱸ ᱵᱟᱭ ᱮᱢ ᱠᱟᱜᱼᱟ᱾ ᱥᱚᱨᱠᱟᱨᱟᱜ ᱯᱩᱭᱥᱟᱹ ᱜᱮ ᱢᱤᱫ ᱤᱭᱟᱹ ᱟᱹᱣᱨᱤ ᱧᱩᱨᱩᱜᱼᱟ᱾ ᱦᱟᱱᱛᱮ ᱱᱟᱛᱮ ᱠᱷᱚᱱ ᱠᱚ ᱱᱮᱛᱟ ᱠᱚᱠᱚ ᱮᱢ ᱵᱟᱲᱟᱭᱮᱫᱼᱟ, ᱤᱱᱠᱟᱹ 5000, 10,000 ᱤᱱᱠᱟᱹ ᱜᱮ᱾ ᱵᱟᱠᱷᱟᱱ ᱫᱚ ᱚᱠᱚᱭ ᱡᱟᱦᱟᱸᱭ ᱢᱚᱴᱟ ᱧᱚᱜ ᱡᱩᱫᱤ ᱤᱧ ᱫᱩᱧ ᱟᱸᱡᱚᱢ ᱵᱤᱫᱽᱫᱩᱛ ᱮᱢ ᱠᱟᱣᱫᱤᱧᱟ 1 ᱞᱟᱠᱷ ᱴᱟᱠᱟ, ᱩᱱᱤ ᱪᱮᱠ ᱮ ᱮᱢ ᱞᱮᱫ ᱛᱟᱦᱮᱸᱫ, ᱤᱱᱟᱹᱜᱮ ᱤᱧ ᱫᱚ ᱠᱚ ᱮᱢ ᱠᱟᱣᱫᱤᱧᱟ᱾ ᱟᱨ ᱵᱟᱫ ᱵᱟᱹᱠᱤ ᱢᱟ ᱚᱱᱮ ᱚᱱᱠᱟ 9000 ᱠᱚᱫᱚ 2000 ᱮ ᱮᱢᱚᱜ ᱠᱟᱱᱟ᱾ ᱤᱱᱠᱟᱹ᱾ ᱢᱚᱱᱛᱨᱤ ᱦᱚᱸᱛᱚ ᱦᱮᱡ ᱞᱮᱱ ᱛᱟᱦᱮᱸ ᱪᱟᱹᱢᱯᱟᱹᱭ ᱥᱚᱨᱮᱱ᱾ ᱩᱱᱤ ᱪᱮᱫ ᱪᱚ 10,000 ᱜᱟᱱ ᱮᱢ ᱦᱚᱴᱚ ᱞᱮᱫᱟ ᱥᱮ? ᱤᱱᱟᱹᱜ ᱜᱮ ᱮᱢ ᱦᱚᱴᱚ ᱞᱮᱫᱟ, ᱩᱱᱤ ᱦᱚᱸ ᱯᱩᱭᱥᱟᱹ ᱜᱮ᱾ ᱟᱪᱪᱷᱟ, ᱴᱷᱤᱠ ᱜᱮᱭᱟ᱾ ᱛᱚ ᱟᱵᱤᱱᱟᱜ ᱧᱩᱛᱩᱢ ᱫᱚ ᱛᱟᱦᱚᱞᱮ? ᱟᱹᱞᱤᱧᱟᱜ ᱧᱩᱛᱩᱢ ᱫᱚ ᱥᱩᱠᱫᱟᱹ ᱦᱟᱸᱥᱫᱟ᱾ ᱥᱩᱠᱫᱟᱹ ᱦᱟᱸᱥᱫᱟ᱾